ᱥᱟᱱᱟᱢ ᱠᱚ ᱡᱚᱦᱟᱨ, ᱥᱟᱱᱟᱢ ᱠᱚ ᱡᱚᱦᱟᱨ᱾ ᱤᱧ ᱜᱮ ᱨᱚᱜᱷᱩᱱᱟᱛᱷ ᱦᱮᱢᱵᱨᱚᱢ ᱥᱳᱱᱩ᱾ ᱟᱥᱟᱭᱟᱹᱧ ᱡᱚᱛᱚ ᱦᱚᱲ ᱵᱮᱥ ᱨᱮᱜᱮ ᱯᱮ ᱛᱟᱦᱮᱸ ᱠᱚᱜᱼᱟ᱾ ᱛᱚ ᱛᱮᱦᱮᱧ ᱢᱤᱫᱴᱤᱡ ᱡᱤᱱᱤᱥᱤᱧ ᱞᱟᱹᱭᱟ, ᱠᱩᱥᱤ ᱟᱨ ᱜᱚᱨᱚᱡᱽ᱾ ᱠᱩᱥᱤ ᱟᱨ ᱜᱚᱨᱚᱡᱽ, ᱡᱮ ᱟᱢ ᱮᱢ ᱠᱩᱥᱤᱭᱟᱜᱼᱟ ᱠᱤ ᱡᱟᱦᱟᱸᱭ ᱜᱮ ᱡᱟᱦᱟᱸᱭ ᱚᱠᱟ ᱡᱤᱱᱤᱥᱮ ᱠᱩᱥᱤᱭᱟᱜᱼᱟ, ᱚᱱᱟ ᱡᱤᱱᱤᱥ ᱫᱚ ᱩᱱᱤ ᱨᱟᱹᱯᱩᱫ ᱞᱟᱹᱜᱤᱫ, ᱱᱚᱥᱴᱚᱭ ᱞᱟᱹᱜᱤᱫ, ᱠᱷᱮᱛᱤ ᱞᱟᱹᱜᱤᱫ ᱮ ᱠᱷᱚᱡᱚᱜᱼᱟ᱾ ᱠᱤᱱᱛᱩ ᱚᱠᱟ ᱡᱤᱱᱤᱥᱮ ᱜᱚᱨᱚᱡᱟᱜᱼᱟ, ᱚᱱᱟ ᱡᱤᱱᱤᱥ ᱫᱚ ᱦᱩᱭᱩᱜ ᱠᱟᱱᱟ ᱥᱟᱹᱣᱛᱤᱭᱟᱭ᱾ ᱡᱟᱦᱟᱸ ᱞᱮᱠᱟ ᱠᱤ ᱵᱟᱦᱟ ᱡᱩᱫᱤ ᱠᱩᱥᱤᱭᱟᱜᱼᱟᱭ, ᱢᱮᱱᱠᱷᱟᱱ ᱫᱚ ᱜᱚᱫ ᱞᱟᱹᱜᱤᱫ ᱮ ᱠᱷᱚᱡᱚᱜᱼᱟ᱾ ᱟᱨ ᱦᱩᱭᱩᱜ ᱠᱟᱱᱟ ᱡᱟᱦᱟᱱᱟᱜ ᱡᱤᱱᱤᱥ ᱜᱮ ᱠᱩᱥᱤᱭᱟᱜᱼᱟᱭ, ᱢᱮᱱᱠᱷᱟᱱ ᱫᱚ ᱦᱩᱭᱩᱜ ᱠᱟᱱᱟ ᱚᱱᱟ ᱵᱮᱵᱷᱟᱨ ᱠᱟᱛᱮ ᱱᱚᱥᱴᱚᱭ ᱞᱟᱹᱜᱤᱫ ᱮ ᱠᱷᱚᱡᱚᱜᱼᱟᱭ᱾ ᱠᱤᱱᱛᱩ ᱚᱠᱟ ᱡᱤᱱᱤᱥᱮ ᱜᱚᱨᱚᱡᱟᱜᱼᱟ, ᱚᱱᱟ ᱡᱤᱱᱤᱥ ᱫᱚ ᱥᱟᱹᱣᱛᱤ ᱠᱟᱛᱮ ᱫᱚᱦᱚᱭᱟ᱾ ᱡᱮᱢᱛᱤ ᱠᱤ ᱥᱚᱱᱟ ᱨᱩᱯᱟᱹ ᱜᱚᱨᱚᱡᱟᱜᱼᱟᱭ, ᱠᱤᱱᱛᱩ ᱦᱩᱭᱩᱜ ᱠᱟᱱᱟ ᱚᱱᱟ ᱥᱟᱹᱣᱛᱤ ᱠᱟᱛᱮ ᱫᱚᱦᱚᱭᱟ, ᱡᱷᱚᱛᱚ ᱦᱚᱲ ᱴᱷᱮᱱ ᱠᱷᱚᱱ ᱫᱟᱱᱟᱝ ᱨᱮ ᱫᱚᱦᱚᱭᱟᱭ᱾ ᱟᱨ ᱱᱤᱡᱮᱨ ᱯᱚᱨᱤᱵᱟᱨ ᱨᱮᱱ ᱡᱟᱦᱟᱸᱭ ᱜᱮ ᱚᱠᱚᱭ ᱜᱚᱨᱚᱡᱽ ᱟᱠᱚᱣᱟ, ᱩᱱᱠᱩ ᱡᱷᱚᱛᱚ ᱦᱚᱲ ᱥᱟᱹᱣᱛᱤ ᱠᱚ ᱞᱟᱹᱜᱤᱫ ᱮ ᱪᱮᱥᱴᱟᱭᱟ᱾ ᱚᱠᱚᱭ ᱦᱚᱸ ᱠᱷᱮᱛᱤ ᱵᱟᱭ ᱥᱮᱴᱮᱨ ᱦᱚᱪᱚ ᱟᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱫᱩᱱᱤᱭᱟᱹ ᱨᱮ ᱡᱟᱹᱥᱛᱤ ᱠᱩᱥᱤ ᱦᱚᱲ ᱜᱮᱠᱚ ᱰᱷᱮᱨᱟ, ᱠᱤᱱᱛᱩ ᱜᱚᱨᱚᱡᱽ ᱦᱚᱲ ᱫᱚ ᱟᱹᱰᱤ ᱠᱚ ᱠᱚᱢᱟ᱾ ᱵᱟᱲᱟᱭ ᱞᱟᱹᱜᱤᱫ ᱪᱮᱥᱴᱟᱭ ᱯᱮ, ᱵᱩᱡᱷᱟᱹᱣ ᱞᱟᱹᱜᱤᱫ ᱪᱮᱥᱴᱟᱭ ᱯᱮ, ᱱᱚᱣᱟ ᱜᱮ ᱥᱟᱹᱨᱤ ᱠᱟᱛᱷᱟ᱾ ᱛᱟᱦᱮᱸᱭᱮᱱᱟᱹᱧ, ᱥᱟᱹᱜᱩᱱ ᱡᱚᱦᱟᱨ᱾